ᱵᱚᱭᱦᱟ, ᱟᱢ ᱟᱢᱛᱮ ᱞᱤᱪᱟᱹᱲᱮᱢ ᱢᱚᱱᱮᱜ ᱠᱟᱱᱟ, ᱚᱱᱟ ᱫᱚ ᱟᱢᱟᱜ ᱜᱮ ᱠᱟᱹᱭ ᱠᱟᱱᱟ᱾ ᱦᱚᱲ ᱟᱢ ᱞᱤᱪᱟᱹᱲ ᱠᱚ ᱢᱚᱱᱮ ᱢᱮᱭᱟ, ᱚᱱᱟ ᱫᱚ ᱦᱚᱲᱟᱜ ᱠᱟᱹᱢᱤ ᱠᱟᱱᱟ᱾ ᱤᱧ ᱫᱩᱧ ᱢᱮᱱᱟ ᱵᱚᱭᱦᱟ, ᱦᱚᱲ ᱟᱢ ᱞᱤᱪᱟᱹᱲ ᱠᱚ ᱢᱚᱱᱮ ᱢᱮᱭᱟ, ᱚᱱᱟ ᱫᱚ ᱟᱢ ᱴᱷᱮᱱ ᱪᱮᱫ ᱯᱷᱚᱨᱚᱠ ᱜᱮ ᱵᱟᱝ ᱯᱟᱲᱟᱜᱼᱟ᱾ ᱢᱮᱱᱠᱷᱟᱱ ᱟᱢ ᱟᱢᱛᱮ ᱞᱤᱪᱟᱹᱲᱮᱢ ᱢᱚᱱᱮᱜᱼᱟ, ᱚᱱᱟ ᱫᱚ ᱟᱢ ᱴᱷᱮᱱ ᱵᱟᱹᱲᱤᱡ ᱮ ᱠᱟᱹᱢᱤᱭᱟ᱾ ᱡᱚᱛᱚ ᱥᱟᱠᱥᱮᱥ ᱨᱮᱱᱟᱜ ᱛᱟᱭᱱᱚᱢ ᱨᱮᱜᱮ ᱡᱮᱞᱮᱠᱟ ᱯᱷᱮᱞᱤᱭᱳᱨ ᱫᱚ ᱢᱮᱱᱟᱜ ᱜᱮᱭᱟ, ᱚᱱᱠᱟ ᱜᱮ ᱯᱷᱮᱞᱤᱭᱳᱨ ᱛᱟᱭᱱᱚᱢ ᱨᱮ ᱥᱟᱠᱥᱮᱥ ᱦᱚᱸ ᱢᱮᱱᱟᱜ ᱜᱮᱭᱟ᱾ ᱟᱢᱟᱝ ᱦᱩᱫᱤᱥ ᱫᱟᱲᱮ ᱛᱮᱜᱮ ᱚᱠᱟ ᱠᱟᱹᱢᱤ ᱛᱤᱱ ᱨᱮ ᱠᱟᱹᱢᱤ ᱦᱩᱭᱩᱜ ᱛᱟᱢᱟ, ᱚᱱᱟ ᱡᱩᱫᱤ ᱵᱟᱢ ᱦᱩᱫᱤᱥᱟ, ᱛᱟᱦᱚᱞᱮ ᱠᱷᱟᱱ ᱟᱢ ᱫᱚ ᱡᱮᱣᱮᱫ ᱛᱮᱢ ᱜᱚᱡ ᱟᱠᱟᱱ ᱢᱟᱹᱱᱢᱤ ᱞᱮᱠᱟ ᱜᱮ ᱢᱮᱱ ᱜᱟᱱᱚᱜᱼᱟ᱾ ᱦᱚᱲᱟᱜ ᱫᱤᱞ ᱫᱟᱲᱮ ᱛᱩᱞᱟᱹ ᱡᱚᱠᱷᱟ ᱫᱚ ᱪᱮᱫᱟᱜ ᱮᱢ ᱪᱟᱞᱟᱜ ᱠᱟᱱᱟ ᱵᱚᱭᱦᱟ? ᱟᱢᱟᱝ ᱫᱤᱞ ᱫᱟᱲᱮ ᱡᱚᱠᱷᱟᱭ ᱢᱮ᱾ ᱟᱢ ᱪᱮᱫ ᱚᱱᱠᱟ ᱵᱟᱢ ᱫᱟᱲᱮᱭᱟᱜᱼᱟ ᱡᱟᱦᱟᱸ ᱥᱟᱠᱥᱮᱥ ᱟᱠᱟᱱ ᱢᱟᱹᱱᱢᱤ ᱠᱚ ᱠᱟᱹᱢᱤ ᱟᱠᱟᱫᱟ? ᱠᱚᱭᱚᱜ ᱠᱟᱜ ᱛᱮᱜᱮ ᱡᱩᱫᱤ ᱚᱠᱛᱚᱢ ᱯᱚᱞᱚᱢᱟ, ᱛᱟᱦᱚᱞᱮ ᱠᱷᱟᱱ ᱟᱢ ᱫᱚ ᱨᱮᱸᱜᱮᱡ ᱛᱮᱜᱮᱢ ᱜᱩᱡᱩᱜᱼᱟ᱾ ᱠᱚᱠᱚᱭ ᱦᱚᱲ ᱦᱚᱸ ᱟᱡ ᱛᱮᱫᱚ ᱠᱚᱭ ᱵᱟᱭ ᱧᱟᱢᱟ, ᱩᱱᱤ ᱦᱚᱸ ᱠᱚᱭ ᱦᱩᱭᱩᱜ ᱛᱟᱭᱟ᱾ ᱱᱚᱣᱟ ᱫᱩᱱᱤᱭᱟᱹ ᱨᱮ ᱟᱢᱟᱝ ᱠᱷᱚᱡ ᱟᱨ ᱠᱩᱨᱩᱢᱩᱴᱩ ᱜᱮ ᱢᱟᱲᱟᱝ ᱥᱮᱫ ᱮ ᱞᱟᱦᱟ ᱤᱫᱤ ᱢᱮᱭᱟ᱾ ᱚᱠᱚᱭ ᱪᱚ ᱟᱹᱰᱤ ᱥᱟᱹᱨᱤ ᱠᱟᱛᱷᱟ ᱜᱮᱭ ᱢᱮᱱ ᱞᱮᱫᱟ, ᱪᱟᱸᱫᱚ ᱵᱚᱸᱜᱟ ᱚᱱᱟ ᱫᱚ ᱵᱟᱭ ᱮᱢᱟᱢᱟ ᱡᱟᱦᱟᱸ ᱟᱢᱮᱢ ᱠᱷᱚᱡ ᱠᱟᱱᱟ, ᱪᱟᱸᱫᱚ ᱵᱚᱸᱜᱟ ᱚᱱᱟ ᱜᱮᱭ ᱮᱢᱟᱢᱟ ᱡᱟᱦᱟᱸ ᱟᱢ ᱠᱷᱚᱡ ᱟᱠᱟ ᱜᱮᱢ ᱛᱟᱦᱮᱸ ᱠᱟᱱᱟ᱾ ᱟᱢᱟᱝ ᱞᱟᱹᱠᱛᱤ ᱫᱚ ᱟᱢ ᱴᱷᱮᱱ ᱜᱮ ᱵᱚᱭᱦᱟ᱾ ᱟᱢᱟᱝ ᱡᱩᱫᱤ ᱴᱟᱠᱟ ᱯᱩᱭᱥᱟᱹ ᱞᱟᱹᱠᱛᱤ ᱠᱷᱚᱱ ᱦᱚᱸ ᱞᱟᱹᱠᱛᱤ ᱜᱮ ᱛᱟᱢᱟ, ᱮᱱᱠᱷᱟᱱ ᱟᱢᱮᱢ ᱡᱚᱜᱟᱲ ᱫᱟᱲᱮᱭᱟᱜ ᱜᱮᱭᱟ᱾ ᱟᱢᱟᱝ ᱦᱚᱲᱢᱚ ᱡᱤᱣᱤ ᱟᱛᱮ ᱠᱷᱚᱡᱽ ᱢᱮ, ᱟᱢᱟᱝ ᱞᱟᱸᱜᱟ ᱨᱮᱸᱜᱮᱡ ᱦᱤᱲᱤᱧ ᱠᱟᱛᱮ ᱠᱷᱚᱡᱽ ᱢᱮ, ᱟᱢᱮᱢ ᱧᱟᱢ ᱜᱮᱭᱟ, ᱟᱢᱟᱜ ᱡᱤᱛᱠᱟᱹᱨ ᱦᱩᱭᱩᱜ ᱜᱮᱭᱟ᱾ ᱢᱟ ᱮᱱᱠᱷᱟᱱ ᱵᱚᱭᱦᱟ, ᱛᱮᱦᱮᱧᱟᱜ ᱵᱷᱤᱰᱤᱭᱳ ᱨᱮᱫᱚ ᱱᱩᱱᱟᱹᱜ ᱜᱮ᱾ ᱟᱨᱦᱚᱸ ᱞᱟᱝ ᱧᱟᱯᱟᱢᱟ ᱟᱨ ᱢᱤᱫᱴᱟᱝ ᱵᱷᱤᱰᱤᱭᱳ ᱨᱮ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾